ᱯᱷᱮᱥᱵᱩᱠ ᱨᱮ ᱡᱩᱫᱤ ᱡᱟᱦᱟᱸᱭᱟᱜ ᱮᱠᱟᱣᱩᱱᱴ ᱢᱚᱱᱤᱴᱟᱭᱡᱮᱥᱚᱱ ᱚᱱ ᱠᱟᱱᱟ, ᱩᱱᱤ ᱪᱤᱠᱟ ᱠᱟᱛᱮ ᱚᱱᱟ ᱮᱠᱟᱣᱩᱱᱴ ᱮ ᱥᱮᱴᱟᱯ ᱛᱟᱭᱟ, ᱚᱱᱟ ᱤᱫᱤ ᱠᱟᱛᱮ ᱜᱮ ᱛᱮᱦᱮᱧᱟᱜ ᱱᱚᱣᱟ ᱵᱷᱤᱰᱤᱭᱳ ᱠᱟᱱᱟ᱾ ᱯᱩᱨᱟᱹ ᱰᱤᱴᱮᱞᱥ ᱛᱤᱧ ᱢᱮᱱ ᱠᱟᱜ ᱯᱮᱭᱟ᱾ ᱯᱳᱭᱞᱳ ᱠᱷᱚᱱᱟᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱥᱠᱤᱯ ᱞᱮᱠᱷᱟᱱ ᱪᱮᱫ ᱦᱚᱸ ᱵᱟᱯᱮ ᱵᱩᱡᱽ ᱫᱟᱲᱮᱭᱟᱜᱼᱟ, ᱟᱨᱚ ᱦᱟᱹᱱᱤ ᱱᱟᱹᱭᱟᱜ ᱵᱷᱤᱰᱤᱭᱳ ᱯᱮ ᱧᱮᱞᱟ᱾ ᱚᱱᱟ ᱠᱷᱟᱹᱛᱤᱨ ᱤᱧ ᱞᱟᱹᱭᱫᱟ ᱡᱮ ᱛᱮᱦᱮᱧ ᱤᱧᱟᱹᱜ ᱱᱚᱣᱟ ᱵᱷᱤᱰᱤᱭᱳ ᱯᱮ ᱧᱮᱞ ᱞᱮᱠᱷᱟᱱ ᱚᱠᱚᱭ ᱴᱷᱮᱱ ᱦᱚᱸ ᱦᱮᱞᱯ ᱦᱟᱛᱟᱣ ᱵᱟᱝ ᱦᱩᱭᱩᱜ ᱛᱟᱯᱮᱭᱟ, ᱯᱩᱨᱟᱹ ᱱᱤᱡᱮ ᱛᱮᱜᱮ ᱯᱮ ᱠᱚᱨᱟᱣ ᱫᱟᱲᱮᱭᱟᱜᱼᱟ, ᱟᱨ ᱚᱱᱟ ᱦᱚᱸ ᱯᱩᱨᱟᱹ ᱴᱷᱤᱠ ᱵᱷᱟᱵᱮ ᱯᱮ ᱠᱚᱨᱟᱣ ᱫᱟᱲᱮᱭᱟᱜᱼᱟ᱾ ᱯᱳᱭᱞᱳ ᱟᱵᱚᱣᱟᱜ ᱯᱷᱮᱥᱵᱩᱠ ᱨᱮ ᱥᱮᱱᱚᱜ ᱦᱩᱭᱩᱜ ᱛᱟᱵᱚᱱᱟ, ᱚᱠᱚᱭ ᱚᱠᱚᱭ ᱪᱮᱫ ᱠᱚ ᱯᱮᱡᱽ ᱢᱮᱱᱟᱜ ᱛᱟᱵᱚᱱᱟ ᱚᱸᱰᱮ ᱵᱚᱱ ᱥᱮᱱ ᱮᱱᱟ᱾ ᱛᱚ ᱟᱞᱮᱭᱟᱜ ᱦᱚᱸ ᱱᱚᱜᱼᱚᱭ ᱛᱩᱢᱟᱹᱞ ᱧᱩᱛᱩᱢ ᱛᱮ ᱢᱤᱫᱴᱟᱝ ᱯᱮᱡᱽ ᱛᱟᱦᱮᱸ ᱠᱟᱱᱟ, ᱟᱹᱰᱤ ᱢᱟᱨᱮ ᱯᱮᱡᱽ, ᱟᱹᱰᱤ ᱦᱚᱲ ᱜᱮᱯᱮ ᱵᱟᱲᱟᱭᱟ᱾ ᱛᱚ ᱱᱚᱜᱼᱚᱭ ᱯᱮ ᱧᱮᱧᱟᱢ ᱮᱫᱟ, ᱚᱱᱟ ᱫᱚ ᱮᱠᱟᱣᱩᱱᱴ ᱠᱟᱱᱟ᱾ ᱛᱚ ᱱᱚᱰᱮ ᱡᱟᱦᱟᱸ ᱯᱨᱚᱯᱷᱮᱥᱚᱱᱟᱞ ᱰᱮᱥᱵᱳᱨᱰ ᱯᱮ ᱧᱮᱧᱟᱢ ᱮᱫᱟ, ᱱᱚᱰᱮ ᱦᱚᱸᱯᱮ ᱧᱮᱧᱟᱢ ᱫᱟᱲᱮᱭᱟᱜ ᱠᱟᱱᱟ, ᱟᱨ ᱵᱟᱝᱠᱷᱟᱱ ᱪᱮᱛᱟᱱ ᱨᱮ ᱦᱚᱸᱜᱼᱚ ᱱᱚᱣᱟᱴᱟᱜ ᱠᱞᱤᱠ ᱠᱟᱛᱮ ᱦᱚᱸ ᱠᱤᱱᱛᱩ ᱯᱨᱚᱯᱷᱮᱥᱚᱱᱟᱞ ᱰᱮᱥᱵᱳᱨᱰ ᱨᱮᱯᱮ ᱵᱚᱞᱚ ᱫᱟᱲᱮᱭᱟᱜᱼᱟ᱾ ᱯᱨᱚᱯᱷᱮᱥᱚᱱᱟᱞ ᱰᱮᱥᱵᱳᱨᱰ ᱛᱟᱭᱚᱢ ᱮᱠᱫᱚᱢ ᱱᱚᱜᱼᱚᱭ ᱞᱟᱛᱟᱨ ᱨᱮ ᱧᱮᱞ ᱯᱮ, ᱴᱩᱞᱥ ᱚᱞ ᱢᱮᱱᱟᱜ ᱟᱠᱟᱫᱟ, ᱢᱚᱱᱤᱴᱟᱭᱡᱮᱥᱚᱱ ᱚᱞ ᱢᱮᱱᱟᱜ ᱟᱠᱟᱫᱟ ᱜᱨᱤᱱ ᱠᱟᱞᱟᱨ ᱛᱮ᱾ ᱛᱚ ᱱᱚᱰᱮ ᱠᱞᱤᱠ ᱛᱟᱵᱚᱱ ᱯᱮ᱾ ᱱᱚᱰᱮ ᱯᱮ ᱠᱞᱤᱠ ᱞᱮᱱᱠᱷᱟᱱ ᱜᱮ ᱱᱚᱜᱼᱚᱭ ᱛᱚᱨᱟ ᱧᱮᱞ ᱛᱟᱵᱚᱱ ᱯᱮ, ᱡᱟᱦᱟᱸᱴᱟᱜ ᱢᱚᱱᱤᱴᱟᱭᱡᱮᱥᱚᱱ ᱴᱩᱞᱥ ᱟᱢ ᱦᱩᱭ ᱠᱟᱱ ᱛᱟᱢᱟ, ᱚᱱᱟ ᱫᱚ ᱱᱚᱜᱼᱚᱭ ᱥᱮᱴᱟᱯ ᱚᱞ ᱛᱟᱦᱮᱱᱟ ᱨᱟᱭᱤᱴ ᱥᱟᱭᱤᱰ ᱨᱮ, ᱱᱚᱜᱼᱚᱭ ᱵᱞᱩ ᱠᱟᱞᱟᱨ ᱛᱮ ᱧᱮᱞ ᱫᱟᱯᱮ ᱥᱮᱴᱟᱯ ᱚᱞ ᱢᱮᱱᱟᱜ ᱟᱠᱟᱫᱟ᱾ ᱚᱱᱞᱤ ᱥᱴᱟᱨ ᱜᱮ ᱢᱚᱱᱤᱴᱟᱭᱡᱮᱥᱚᱱ ᱚᱱ ᱟᱠᱟᱱᱟ, ᱟᱨ ᱵᱟᱹᱠᱤ ᱠᱚᱫᱚ ᱵᱟᱝ ᱦᱩᱭ ᱠᱟᱱᱟ᱾ ᱱᱚᱜᱼᱚᱭ ᱮᱰᱥ ᱚᱱ ᱨᱤᱞᱥ ᱡᱚᱛᱚ ᱜᱮ ᱢᱮᱱᱟᱜ ᱟᱠᱟᱫᱟ᱾ ᱛᱚ ᱱᱚᱣᱟ ᱠᱚ ᱡᱚᱠᱷᱚᱱ ᱦᱩᱭᱩᱜᱼᱟ, ᱱᱚᱝᱠᱟ ᱜᱮ ᱥᱮᱴᱟᱯ ᱚᱞ ᱛᱟᱦᱮᱱᱟ᱾ ᱛᱚ ᱚᱱᱟ ᱥᱮᱴᱟᱯ ᱨᱮᱵᱚᱱ ᱠᱞᱤᱠ ᱞᱮᱜᱮ᱾ ᱱᱚᱜᱼᱚᱭ ᱛᱚᱨᱟ ᱧᱮᱞ ᱠᱮᱫᱟ ᱵᱚᱱ ᱱᱚᱝᱠᱟ ᱦᱮᱡ ᱮᱱᱟ᱾ ᱤᱱᱟᱹ ᱛᱟᱭᱚᱢ ᱱᱚᱜᱼᱚᱭ ᱵᱞᱩ ᱠᱟᱞᱟᱨ ᱛᱮ ᱜᱮᱴ ᱥᱴᱟᱨᱴᱮᱰ ᱚᱞ ᱨᱟᱠᱟᱵ ᱠᱟᱱᱟ, ᱜᱮᱴ ᱥᱴᱟᱨᱴᱮᱰ ᱨᱮ ᱠᱞᱤᱠ ᱛᱟᱵᱚᱱ ᱯᱮ᱾ ᱜᱮᱴ ᱥᱴᱟᱨᱴᱮᱰ ᱨᱮ ᱠᱞᱤᱠ ᱞᱮᱱᱠᱷᱟᱱ ᱜᱮ ᱤᱧ ᱫᱚ ᱚᱞᱨᱮᱰᱤ ᱢᱚᱱᱤᱴᱟᱭᱡᱮᱥᱚᱱ ᱚᱱ ᱟᱠᱟᱱ ᱛᱤᱧᱟ ᱚᱞ ᱤᱛᱩᱱ ᱨᱮ, ᱥᱟᱶᱛᱮ ᱟᱨᱦᱚᱸ ᱟᱭᱢᱟ ᱚᱱᱠᱟᱱ ᱯᱮᱡᱽ ᱠᱚ ᱢᱮᱱᱟᱜᱼᱟ᱾ ᱚᱱᱟ ᱠᱷᱟᱹᱛᱤᱨ ᱱᱚᱣᱟ ᱠᱚ ᱡᱩᱫᱤ ᱠᱞᱤᱠ ᱠᱟᱛᱮᱧ ᱱᱮᱠᱥᱴᱟ, ᱛᱟᱦᱚᱞᱮ ᱠᱷᱟᱱ ᱫᱚ ᱟᱯᱮ ᱡᱟᱦᱟᱸ ᱱᱚᱣᱟ ᱨᱮᱱᱟᱜ ᱪᱤᱠᱟ ᱠᱟᱛᱮ ᱠᱚ ᱥᱮᱴᱟᱯᱟ, ᱚᱱᱟ ᱵᱟᱹᱧ ᱵᱩᱡᱷᱟᱹᱣ ᱦᱚᱪᱚ ᱫᱟᱲᱮᱭᱟᱯᱮᱭᱟ᱾ ᱚᱱᱟ ᱠᱷᱟᱹᱛᱤᱨ ᱢᱤᱫᱴᱟᱝ ᱱᱤᱭᱩ ᱵᱤᱡᱽᱱᱮᱥ ᱤᱱᱯᱷᱳ ᱤᱧ ᱟᱯᱮ ᱥᱟᱢᱟᱝ ᱨᱮ ᱠᱚᱨᱟᱣ ᱠᱟᱛᱮᱧ ᱩᱫᱩᱜ ᱮᱫᱟ, ᱧᱮᱞ ᱯᱮ᱾ ᱟᱨ ᱛᱚᱨᱟ ᱱᱚᱜᱼᱚᱭ ᱧᱮᱞ ᱠᱮᱫᱟ ᱯᱮ, ᱯᱷᱟᱥᱴ ᱱᱮᱢ, ᱞᱤᱜᱮᱞ ᱱᱮᱢ ᱪᱮᱫ ᱠᱟᱱᱟ ᱵᱟᱝ ᱠᱟᱱᱟ, ᱤᱧ ᱱᱚᱰᱮ ᱤᱧ ᱠᱚᱨᱟᱣ ᱫᱟᱹᱧ᱾ ᱛᱚ ᱱᱚᱰᱮ ᱡᱟᱦᱟᱸᱭ ᱡᱟᱦᱟᱸᱭᱟᱜ ᱧᱩᱛᱩᱢ ᱛᱟᱯᱮ, ᱚᱱᱟ ᱦᱤᱥᱟᱹᱵ ᱛᱮ ᱱᱚᱰᱮ ᱧᱩᱛᱩᱢ ᱯᱮ ᱮᱢ ᱛᱟᱵᱚᱱ ᱯᱮ᱾ ᱟᱨ ᱛᱚᱨᱟ ᱤᱧᱟᱹᱜ ᱧᱩᱛᱩᱢ ᱚᱱᱛᱚ ᱠᱤᱥᱠᱩᱧ ᱮᱢ ᱠᱮᱫᱟ᱾ ᱟᱪᱪᱷᱟ, okay, first name, only first name ᱚᱞ ᱛᱟᱵᱚᱱ ᱯᱮ᱾ ᱟᱨ ᱞᱟᱛᱟᱨ ᱨᱮ ᱠᱤᱥᱠᱩ, ᱡᱟᱦᱟᱸ ᱚᱠᱚᱭᱟᱜ ᱡᱟᱦᱟᱸ ᱴᱟᱭᱴᱮᱞ ᱛᱟᱯᱮ, ᱚᱱᱟ ᱚᱞ ᱛᱟᱵᱚᱱ ᱯᱮ᱾ ᱟᱨ ᱡᱟᱦᱟᱸᱭ ᱡᱟᱦᱟᱸ ᱛᱤᱱᱟᱹᱜ ᱰᱮᱴ ᱚᱯᱷ ᱵᱟᱨᱛᱷ ᱛᱟᱯᱮ ᱱᱚᱜᱼᱚᱭ ᱪᱮᱛᱟᱱ ᱨᱮᱯᱮ ᱧᱮᱧᱟᱢ ᱮᱫᱟ, ᱚᱸᱰᱮ ᱯᱮ ᱠᱞᱤᱠ ᱞᱮᱱᱠᱷᱟᱱ ᱜᱮ ᱚᱸᱰᱮ ᱚᱱᱟ ᱡᱟᱦᱟᱸ ᱤᱭᱟᱨ ᱛᱮᱫ ᱠᱟᱱᱟ, ᱚᱱᱟ ᱤᱭᱟᱨ ᱛᱮᱫ ᱦᱤᱡᱩᱜᱼᱟ᱾ ᱮᱠᱫᱚᱢ ᱡᱟᱦᱟᱸ ᱟᱫᱷᱟᱨ ᱠᱟᱨᱰ ᱨᱮ ᱢᱮᱱᱟᱜ ᱛᱟᱯᱮᱭᱟ, ᱚᱱᱟ ᱜᱮ ᱠᱚᱨᱟᱣ ᱛᱟᱵᱚᱱ ᱯᱮ᱾ ᱟᱨ ᱚᱱᱟ ᱨᱮᱱᱟᱜ ᱛᱟᱹᱨᱤᱠᱷ ᱫᱚ ᱱᱚᱜᱼᱚᱭ ᱡᱟᱱᱩᱣᱟᱨᱤ, ᱡᱮ ᱡᱟᱦᱟᱸ ᱛᱟᱯᱮ ᱚᱱᱟ ᱡᱮ ᱡᱟᱨ ᱠᱚᱨᱟᱣ ᱛᱟᱵᱚᱱ ᱯᱮ᱾ ᱟᱨ ᱠᱟᱱᱴᱨᱤ ᱡᱟᱦᱟᱸᱭ ᱠᱟᱱ ᱛᱟᱯᱮᱭᱟ, ᱚᱠᱚᱭᱟᱜ ᱡᱟᱦᱟᱸᱭᱟᱜ ᱤᱱᱰᱤᱭᱟ ᱠᱟᱱᱟ ᱟᱨ ᱚᱠᱚᱭᱟᱜ ᱵᱟᱝᱞᱟᱫᱮᱥ ᱠᱟᱱᱟ, ᱥᱮ ᱟᱨᱦᱚᱸ ᱮᱴᱟᱜ ᱡᱟᱦᱟᱱᱟᱜ ᱠᱟᱱᱟ, ᱚᱱᱟ ᱠᱚᱨᱟᱣ ᱛᱟᱵᱚᱱ ᱯᱮ᱾ ᱮᱠᱪᱩᱭᱮᱞᱤ ᱟᱢᱟᱜ ᱟᱫᱷᱟᱨ ᱠᱟᱨᱰ, ᱯᱮᱱ ᱠᱟᱨᱰ ᱨᱮ ᱪᱮᱫ ᱢᱮᱱᱟᱜᱼᱟ, ᱚᱱᱟ ᱜᱮ ᱮᱢ ᱛᱟᱵᱚᱱ ᱯᱮ᱾ ᱚᱱᱟ ᱛᱟᱭᱚᱢ ᱜᱮ ᱦᱚᱸᱜᱼᱚᱭ ᱱᱚᱝᱠᱟ ᱦᱩᱭᱱᱟ, ᱦᱩᱭ ᱛᱟᱭᱚᱢ ᱠᱷᱟᱱ ᱜᱮ ᱱᱮᱠᱥᱴ ᱛᱟᱵᱚᱱ ᱯᱮ᱾ ᱱᱮᱠᱥᱴ ᱞᱮᱱᱠᱷᱟᱱ ᱠᱟᱹᱴᱤᱡ ᱯᱮ ᱣᱮᱴ ᱞᱮᱠᱷᱟᱱ ᱜᱮ ᱚᱱᱠᱟ ᱦᱮᱡ ᱮᱱᱟ᱾ ᱱᱚᱜᱼᱚᱭ ᱚᱴᱳᱢᱮᱴᱤᱠ ᱮᱱᱴᱟᱨ ᱵᱤᱡᱽᱱᱮᱥ ᱤᱱᱯᱷᱳ, ᱠᱟᱱᱴᱨᱤ ᱫᱚ ᱵᱟᱭ ᱰᱤᱯᱷᱚᱞᱴ ᱤᱱᱰᱤᱭᱟ ᱜᱮ ᱦᱤᱡᱩᱜ ᱛᱟᱢᱟ, ᱡᱟᱦᱟᱸᱢ ᱮᱢ ᱠᱟᱫᱟ ᱯᱳᱭᱞᱳ ᱨᱮ᱾ ᱟᱪᱪᱷᱟ, ᱵᱤᱡᱽᱱᱮᱥ ᱴᱟᱭᱤᱯ, ᱦᱚᱸᱜᱼᱚ ᱱᱚᱰᱮ ᱟᱹᱰᱤ ᱦᱚᱲ ᱠᱚ ᱵᱷᱩᱞᱮᱫ ᱛᱟᱵᱚᱱᱟ, ᱚᱱᱟ ᱠᱟᱹᱴᱤᱡ ᱧᱮᱞ ᱛᱟᱵᱚᱱ ᱯᱮ᱾ ᱵᱤᱡᱽᱱᱮᱥ ᱴᱟᱭᱤᱯ ᱨᱮᱫᱚ ᱚᱱᱟ ᱥᱚᱵ ᱥᱚᱢᱚᱭ ᱪᱮᱛᱟᱱ ᱨᱮᱱᱟᱜ ᱜᱮ ᱠᱚᱨᱟᱣ ᱛᱟᱵᱚᱱ ᱯᱮ, ᱤᱱᱰᱤᱵᱷᱤᱡᱩᱣᱟᱞ, ᱥᱳᱞ ᱡᱟᱦᱟᱸ ᱢᱮᱱᱟᱜᱼᱟ ᱤᱱᱰᱤᱵᱷᱤᱡᱩᱣᱟᱞ, ᱚᱱᱟ ᱜᱮ ᱠᱚᱨᱟᱣ ᱛᱟᱵᱚᱱ ᱯᱮ, ᱦᱮᱸ ᱥᱮ᱾ ᱤᱱᱟᱹ ᱛᱟᱭᱚᱢ ᱱᱮᱠᱥᱴ ᱛᱟᱵᱚᱱ ᱯᱮ᱾ ᱟᱪᱪᱷᱟ, ᱱᱮᱠᱥᱴ ᱛᱟᱭᱚᱢ ᱱᱚᱜᱼᱚᱭ ᱡᱮᱢᱚᱱ ᱨᱟᱠᱟᱵ ᱮᱱᱟ, ᱵᱟᱹᱠᱤ ᱡᱟᱦᱟᱸ ᱟᱢ ᱠᱚᱢ ᱮᱢ ᱠᱟᱫᱟ ᱚᱱᱟᱜᱮ᱾ ᱟᱪᱪᱷᱟ, ᱯᱟᱨᱢᱟᱱᱮᱱᱴ ᱮᱰᱨᱮᱥ, ᱡᱟᱦᱟᱸᱭ ᱡᱟᱦᱟᱸ ᱛᱟᱯᱮ ᱚᱱᱟ ᱯᱟᱨᱢᱟᱱᱮᱱᱴ ᱮᱰᱨᱮᱥ ᱮᱢ ᱛᱟᱵᱚᱱ ᱯᱮ, ᱡᱟᱦᱟᱸᱭ ᱡᱟᱦᱟᱸ ᱨᱮᱯᱮ ᱛᱟᱦᱮᱱᱟ᱾ ᱥᱮ ᱱᱚᱰᱮ ᱫᱚ ᱡᱮ ᱡᱟᱨ ᱡᱮ ᱡᱟᱨᱟᱜ ᱥᱴᱮᱴ ᱮᱢ ᱛᱟᱵᱚᱱ ᱯᱮ᱾ ᱟᱪᱪᱷᱟ, ᱯᱳᱥᱴ ᱠᱳᱰ, ᱡᱟᱦᱟᱸᱭ ᱡᱟᱦᱟᱸᱭ ᱯᱳᱥᱴ ᱠᱳᱰ ᱛᱟᱯᱮ ᱚᱱᱟ ᱮᱢ ᱛᱟᱵᱚᱱ ᱯᱮ᱾ ᱢᱳᱵᱟᱭᱤᱞ ᱱᱟᱢᱵᱟᱨ ᱡᱟᱦᱟᱸ ᱛᱟᱯᱮ ᱚᱱᱟ ᱮᱢ ᱛᱟᱵᱚᱱ ᱯᱮ᱾ ᱤᱢᱮᱞ ᱮᱰᱨᱮᱥ ᱡᱟᱦᱟᱸᱭ ᱡᱟᱦᱟᱸ ᱛᱟᱯᱮ ᱚᱱᱟ ᱮᱢ ᱛᱟᱵᱚᱱ ᱯᱮ᱾ ᱯᱮᱱ ᱱᱟᱢᱵᱟᱨ, ᱡᱟᱦᱟᱸᱭᱟᱜ ᱡᱟᱦᱟᱸ ᱯᱮᱱ ᱱᱟᱢᱵᱟᱨ ᱛᱟᱯᱮ, ᱟᱯᱮ ᱱᱤᱦᱟᱹᱛ ᱜᱮ ᱱᱚᱰᱮ ᱯᱮᱱ ᱱᱟᱢᱵᱟᱨ ᱯᱮ ᱮᱢ ᱛᱟᱯᱮᱭᱟ᱾ ᱞᱟᱛᱟᱨ ᱨᱮ GST, ᱵᱷᱮᱴ, ᱴᱮᱴ, ᱱᱚᱣᱟ ᱠᱚᱫᱚ ᱮᱢ ᱨᱮᱱᱟᱜ ᱫᱚᱨᱠᱟᱨ ᱵᱟᱹᱱᱩᱜᱼᱟ, ᱚᱯᱥᱚᱱ᱾ ᱱᱚᱜᱼᱚᱭ ᱞᱟᱛᱟᱨ ᱨᱮ ᱧᱮᱞ ᱠᱮᱫᱟ ᱯᱮ, ᱠᱞᱤᱠ ᱠᱤᱫᱟᱹᱧ, ᱠᱞᱤᱠ ᱠᱟᱛᱮ ᱱᱮᱠᱥᱴ ᱛᱟᱵᱚᱱ ᱯᱮ᱾ ᱱᱮᱠᱥᱴ ᱞᱮᱱᱠᱷᱟᱱ ᱜᱮ ᱱᱚᱜᱼᱚᱭ ᱛᱚᱨᱟ ᱚᱸᱰᱮ ᱚᱞ ᱨᱟᱠᱟᱵᱟ ᱡᱮ choose how you had like to get paid, ᱚᱠᱟ ᱠᱷᱚᱱ ᱟᱢ ᱢᱟᱱᱮ ᱤᱱᱠᱟᱢ ᱦᱟᱛᱟᱣ ᱥᱟᱱᱟᱭᱮᱫ ᱢᱮᱭᱟ ᱟᱨᱠᱤ, ᱚᱠᱟᱨᱮ ᱟᱢᱟᱜ ᱴᱟᱠᱟ ᱵᱚᱞᱚᱱᱟ᱾ ᱛᱚ ᱵᱮᱝᱠ ᱴᱨᱟᱱᱥᱯᱷᱟᱨ ᱢᱮᱱᱟᱜᱼᱟ, ᱣᱟᱭᱟᱨ ᱴᱨᱟᱱᱥᱯᱷᱟᱨ ᱢᱮᱱᱟᱜᱼᱟ, ᱞᱤᱝᱠ ᱭᱳᱨ ᱯᱮᱯᱟᱞ ᱮᱠᱟᱣᱩᱱᱴ, ᱛᱚ ᱚᱱᱟ ᱠᱚ ᱥᱚᱵ ᱵᱟᱫ ᱠᱟᱛᱮ ᱵᱮᱝᱠ ᱴᱨᱟᱱᱥᱯᱷᱟᱨ ᱜᱮ ᱠᱚᱨᱟᱣ ᱛᱟᱵᱚᱱ ᱯᱮ᱾ ᱵᱮᱝᱠ ᱴᱨᱟᱱᱥᱯᱷᱟᱨ ᱯᱮ ᱠᱚᱨᱟᱣ ᱞᱮᱠᱷᱟᱱ ᱜᱮ, ᱠᱤᱪᱷᱩ ᱠᱷᱚᱱ ᱯᱮ ᱣᱮᱴ ᱞᱮᱠᱷᱟᱱ ᱜᱮ ᱱᱚᱜᱼᱚᱭ ᱦᱤᱡᱩᱜᱼᱟ᱾ ᱦᱳᱭ, ᱡᱮ ᱡᱟᱨᱟᱜ ᱚᱱᱟ ᱵᱮᱝᱠ ᱚᱠᱟᱨᱮ ᱟᱯᱮᱭᱟᱜ ᱤᱭᱟᱹ ᱠᱟᱱ ᱛᱟᱯᱮᱭᱟ, ᱠᱟᱱᱴᱨᱤ ᱠᱟᱱ ᱛᱟᱯᱮᱭᱟ, ᱵᱟᱭ ᱰᱤᱯᱷᱚᱞᱴ ᱦᱤᱡᱩᱜᱼᱟ᱾ ᱟᱪᱪᱷᱟ, ᱵᱮᱝᱠ ᱠᱟᱨᱮᱱᱥᱤ ᱦᱚᱸ ᱦᱤᱡᱩᱜᱼᱟ, ᱯᱷᱟᱥᱴ ᱱᱮᱢ, ᱡᱷᱚᱛᱚ ᱠᱤᱪᱷᱩ ᱦᱤᱡᱩᱜᱼᱟ, IFSC code ᱦᱤᱡᱩᱜᱼᱟ, ᱵᱮᱝᱠ ᱨᱮᱱᱟᱜ ᱡᱷᱚᱛᱚ ᱠᱤᱪᱷᱩ ᱱᱚᱰᱮ ᱮᱢ ᱠᱟᱛᱮ, ᱦᱚᱸ ᱱᱚᱰᱮ ᱞᱤᱝᱠ ᱛᱟᱵᱚᱱ ᱯᱮ ᱟᱨᱠᱤ᱾ ᱞᱮᱠᱷᱟᱱ ᱜᱮ, ᱯᱷᱤᱞᱟᱯ ᱞᱮᱠᱷᱟᱱ ᱜᱮ ᱱᱚᱜᱼᱚᱭ ᱞᱤᱝᱠ ᱯᱮ ᱟᱣᱩᱴ ᱢᱮᱛᱷᱚᱰ ᱱᱚᱜᱼᱚᱭ ᱞᱟᱛᱟᱨ ᱨᱮ ᱧᱟᱢ ᱫᱟᱯᱮ, ᱚᱱᱟᱧ ᱠᱞᱤᱠ ᱠᱮᱫᱟ᱾ ᱱᱚᱜᱼᱚᱭ ᱛᱚᱨᱟ ᱦᱩᱭᱱᱟ, ᱧᱮᱞ ᱯᱮ, ᱮᱰ your tax info, ᱞᱟᱛᱟᱨ ᱱᱚᱣᱟ ᱯᱮ ᱠᱞᱤᱠ ᱠᱮᱫᱟ᱾ ᱞᱚᱜᱤᱱ ID, password ᱮᱢ ᱠᱟᱛᱮ ᱞᱚᱜᱤᱱ ᱛᱟᱵᱚᱱ ᱯᱮ᱾ ᱞᱚᱜᱤᱱ ᱞᱮᱠᱷᱟᱱ ᱜᱮ ᱱᱚᱣᱟ ᱵᱟᱹᱠᱤ ᱡᱟᱦᱟᱸ ᱯᱨᱚᱥᱮᱥ ᱠᱟᱱᱟ, ᱚᱱᱟ ᱠᱚ ᱟᱯᱮ ᱯᱮ ᱠᱚᱨᱟᱣ ᱫᱟᱲᱮᱭᱟᱜᱼᱟ᱾ ᱱᱚᱜᱼᱚᱭ ᱠᱤᱪᱷᱩ ᱠᱷᱚᱱ ᱴᱟᱭᱤᱢ ᱦᱟᱛᱟᱣᱟ, ᱱᱚᱰᱮ ᱧᱮᱞ ᱫᱟᱯᱮ ᱞᱳᱰᱤᱝᱚᱜ ᱠᱟᱱᱟ᱾ ᱟᱨ ᱦᱳᱭ, ᱛᱚ ᱦᱚᱸᱜᱼᱚᱭ ᱧᱮᱞ ᱠᱮᱫᱟ ᱯᱮ, ᱱᱚᱣᱟ ᱠᱚ ᱡᱚᱛᱚ ᱠᱤᱪᱷᱩ ᱦᱩᱭᱱᱟ᱾ ᱚᱸᱰᱮ ᱰᱟᱱ ᱯᱮ ᱠᱞᱤᱠ ᱞᱮᱠᱷᱟᱱ ᱜᱮ ᱦᱩᱭ ᱜᱚᱫᱚᱜ ᱛᱟᱯᱮᱭᱟ᱾ ᱢᱮᱱᱠᱷᱟᱱ ᱤᱧ ᱫᱚ ᱵᱟᱹᱧ ᱰᱟᱱᱟ, ᱪᱮᱫᱟᱜ ᱥᱮ ᱤᱧ ᱫᱚ ᱚᱞᱨᱮᱰᱤ ᱮᱠᱟᱣᱩᱱᱴ ᱢᱮᱱᱟᱜ ᱛᱤᱧᱟᱹ᱾ ᱱᱚᱣᱟ ᱱᱚᱸᱰᱮ ᱫᱚ ᱟᱯᱮ ᱩᱫᱩᱜ ᱞᱟᱹᱜᱤᱫ ᱜᱮ ᱱᱚᱣᱟ ᱫᱚᱧ ᱠᱚᱨᱟᱣ ᱠᱮᱫᱟ, ᱡᱟᱛᱮ ᱟᱯᱮ ᱡᱚᱛᱚ ᱦᱚᱲ ᱯᱮ ᱤᱡᱤᱞᱤ ᱯᱮ ᱠᱚᱨᱟᱣ ᱫᱟᱲᱮᱭᱟᱜᱼᱟ᱾ ᱦᱟᱸᱰᱮ ᱱᱟᱰᱮ ᱵᱷᱤᱰᱤᱭᱳ ᱵᱟᱝ ᱵᱩᱡᱽ ᱦᱩᱭᱩᱜ ᱛᱟᱯᱮᱭᱟ, ᱦᱟᱸᱰᱮ ᱱᱟᱰᱮ ᱪᱟᱞᱟᱣ ᱵᱟᱝ ᱦᱩᱭᱩᱜ ᱛᱟᱯᱮᱭᱟ, ᱯᱩᱨᱟᱹ ᱱᱤᱨᱵᱷᱩᱞ ᱵᱷᱟᱵᱮ ᱱᱤᱡᱮ ᱛᱮᱜᱮ ᱯᱮ ᱠᱚᱨᱟᱣ ᱫᱟᱲᱮᱭᱟᱜᱼᱟ᱾